ᱞᱚᱵᱚ ᱫᱚ ᱟᱢ ᱡᱟᱶᱟᱭ ᱠᱟᱱᱟ᱾ ᱦᱮᱸ ᱛᱚ᱾ ᱞᱚᱵᱚ᱾ ᱦᱟᱸᱥᱫᱟ ᱵᱞᱚᱜᱟᱨ᱾ ᱡᱚᱦᱟᱨ ᱜᱮ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱵᱮᱥ ᱢᱤᱱᱟᱹᱧᱟ, ᱟᱹᱰᱤ ᱱᱟᱯᱟᱭ ᱢᱤᱱᱟᱹᱧᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱡᱟᱦᱟᱸ ᱫᱚ ᱥᱟᱞᱚᱢᱤ ᱢᱩᱨᱢᱩ ᱟᱵᱚ ᱱᱤᱭᱟᱹ ᱫᱷᱩᱲᱤ ᱫᱷᱟᱹᱨᱛᱤ ᱠᱷᱚᱱᱮ ᱵᱚᱸᱜᱟ ᱛᱟᱞᱟᱭᱮᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱟᱹᱰᱤ ᱤᱢᱯᱚᱨᱴᱮᱱᱴ ᱜᱮ ᱛᱟᱵᱚᱱᱟ, ᱪᱮᱫᱟᱜ ᱥᱮ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱵᱷᱟᱭᱨᱟᱞ ᱵᱟᱲᱟᱭ ᱠᱟᱱᱟ ᱡᱮ ᱥᱟᱞᱚᱢᱤ ᱢᱩᱨᱢᱩ ᱫᱚ ᱞᱟᱵᱟ ᱦᱟᱸᱥᱫᱟ ᱟᱹᱰᱤ ᱡᱟᱹᱥᱛᱤ ᱤᱨᱤᱴᱮᱴ ᱠᱮᱫᱮ ᱛᱮ ᱥᱩᱥᱟᱭᱤᱰ ᱠᱮᱫᱟᱭ᱾ ᱱᱤᱭᱟᱹ ᱛᱤᱱᱟᱹᱜ ᱥᱟᱹᱨᱤᱭᱟ, ᱛᱤᱱᱟᱹᱜ ᱜᱟᱞᱟᱛᱟ? ᱟᱨ ᱥᱟᱞᱚᱢᱤ ᱢᱩᱨᱢᱩ ᱛᱟᱹᱠᱤᱱ ᱫᱚ ᱛᱤᱱᱟᱹᱜ ᱫᱤᱱ ᱠᱷᱚᱡ ᱨᱤᱞᱮᱥᱚᱱᱥᱤᱯ ᱨᱮᱠᱤᱱ ᱛᱟᱦᱮᱸ ᱠᱟᱱᱟ? ᱞᱟᱵᱟ ᱦᱟᱸᱥᱫᱟ ᱨᱮᱱ ᱛᱤᱱᱟᱹᱜ ᱵᱟᱹᱦᱩ ᱢᱮᱱᱟᱜ ᱠᱚᱛᱟᱭᱟ ᱥᱮ ᱛᱤᱱᱟᱹᱜ ᱜᱤᱫᱽᱨᱟᱹ ᱢᱮᱱᱟᱜ ᱠᱚᱛᱟᱭᱟ? ᱥᱮ ᱞᱟᱵᱟ ᱦᱟᱸᱥᱫᱟ ᱪᱮᱫ ᱤᱭᱟᱹᱛᱮ ᱨᱤᱯᱞᱟᱭ ᱵᱷᱤᱰᱤᱭᱳ ᱵᱟᱭ ᱟᱹᱜᱩᱭᱮᱫᱟ ᱥᱮ ᱪᱮᱫ ᱤᱭᱟᱹᱛᱮ ᱵᱷᱤᱰᱤᱭᱳ ᱢᱟᱫᱽᱫᱷᱚᱢ ᱛᱮ ᱩᱱᱤ ᱵᱟᱭ ᱞᱟᱹᱭ ᱥᱚᱫᱚᱨ ᱮᱫᱟ? ᱛᱚ ᱱᱤᱭᱟᱹ ᱵᱷᱤᱰᱤᱭᱳ ᱨᱮ ᱯᱩᱨᱟᱹ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ, ᱡᱟᱦᱟᱸ ᱫᱚ ᱟᱹᱰᱤ ᱤᱢᱯᱚᱨᱴᱮᱱᱴ ᱠᱟᱛᱷᱟ ᱵᱟᱨᱮ ᱨᱮᱵᱚᱱ ᱜᱟᱞᱢᱟᱨᱟᱣᱟ᱾ ᱛᱚ ᱫᱮᱞᱟ ᱵᱚᱱ ᱵᱷᱤᱰᱤᱭᱳ ᱵᱚᱱ ᱥᱩᱨᱩ ᱞᱮᱜᱮ᱾ ᱦᱮᱸ ᱜᱟᱛᱮ ᱠᱚ, ᱡᱟᱦᱟᱸ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱵᱷᱟᱭᱨᱟᱞ ᱵᱟᱲᱟᱭ ᱠᱟᱱᱟ ᱥᱟᱞᱚᱢᱤ ᱢᱩᱨᱢᱩ ᱟᱨ ᱞᱟᱵᱟ ᱦᱟᱸᱥᱫᱟ ᱛᱟᱹᱠᱤᱱᱟᱜ ᱵᱷᱤᱰᱤᱭᱳᱡᱽ ᱥᱮ ᱩᱱᱠᱤᱱᱟᱜ ᱡᱟᱦᱟᱸ ᱢᱮᱥᱮᱡᱮᱥ, ᱡᱟᱦᱟᱸ ᱥᱠᱨᱤᱱᱥᱚᱴᱥ, ᱟᱭᱢᱟ ᱨᱚᱠᱚᱢ ᱩᱱᱠᱤᱱ ᱵᱟᱨᱮ ᱨᱮ ᱟᱹᱰᱤ ᱡᱟᱹᱥᱛᱤ ᱦᱚᱲ ᱠᱚ ᱜᱟᱞᱚᱪ ᱫᱟ, ᱥᱮ ᱞᱟᱵᱟ ᱦᱟᱸᱥᱫᱟ ᱛᱟᱠᱚᱣᱟᱜ ᱯᱚᱨᱤᱵᱟᱨ ᱨᱮᱱ ᱡᱟᱦᱟᱸ ᱛᱤᱱᱟᱹᱜ ᱜᱮ ᱢᱮᱢᱵᱟᱨ ᱢᱮᱱᱟᱜ ᱠᱚᱣᱟ, ᱩᱱᱠᱩ ᱠᱚᱦᱚᱸ ᱞᱟᱵᱟ ᱦᱟᱸᱥᱫᱟ ᱵᱟᱨᱮ ᱨᱮᱫᱚ ᱥᱟᱹᱦᱤ ᱥᱟᱞᱟᱢᱚᱛ ᱵᱟᱠᱚ ᱞᱟᱹᱭ ᱫᱟ᱾ ᱛᱚ ᱛᱮᱦᱮᱧᱟᱜ ᱵᱷᱤᱰᱤᱭᱳ ᱨᱮᱫᱚ ᱚᱱᱟ ᱠᱚᱜᱮ ᱵᱚᱱ ᱜᱟᱞᱢᱟᱨᱟᱣᱟ᱾ ᱯᱩᱨᱟᱹ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ, ᱟᱨ ᱡᱟᱦᱟᱸᱭ ᱠᱚ ᱡᱩᱫᱤ ᱵᱟᱯᱮ ᱞᱟᱭᱤᱠ ᱠᱟᱜ ᱛᱟᱵᱚᱱᱟ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱡᱟᱫᱟ ᱥᱮ ᱡᱟᱫᱟ ᱯᱮ ᱥᱮᱭᱟᱨ ᱛᱟᱵᱚᱱᱟ᱾ ᱛᱚ ᱜᱟᱛᱮ ᱠᱚ, ᱞᱟᱵᱟ ᱦᱟᱸᱥᱫᱟ ᱨᱮᱱ ᱫᱚ ᱵᱟᱨᱭᱟ ᱵᱟᱹᱦᱩ ᱢᱮᱱᱟᱜ ᱠᱤᱱᱟ᱾ ᱯᱟᱹᱦᱤᱞ ᱵᱟᱹᱦᱩ ᱫᱚ ᱫᱟᱹᱦᱤ ᱴᱚᱞᱟ ᱨᱮᱱ ᱵᱟᱹᱦᱩ ᱠᱟᱱ ᱛᱟᱭᱟ, ᱡᱟᱦᱟᱸ ᱫᱚ ᱢᱤᱫᱴᱮᱡ ᱜᱤᱫᱽᱨᱟᱹ ᱢᱮᱱᱟᱭ ᱛᱟᱭᱟ, ᱟᱨ ᱫᱚᱥᱟᱨ ᱵᱟᱹᱦᱩ ᱵᱟᱲᱟᱭ ᱧᱟᱢᱚᱜ ᱠᱟᱱᱟ ᱩᱱᱤ ᱫᱚ ᱢᱩᱱᱰᱟᱹ ᱠᱩᱲᱤ ᱵᱟᱯᱞᱟ ᱟᱠᱟᱫᱮᱭᱟ, ᱟᱨ ᱡᱟᱦᱟᱸ ᱱᱤᱛᱚᱜ ᱛᱮᱥᱟᱨ ᱨᱮᱫᱚ ᱥᱟᱞᱚᱢᱤ ᱢᱩᱨᱢᱩᱭ ᱛᱟᱦᱮᱸ ᱠᱟᱱ ᱛᱟᱭᱟ᱾ ᱛᱚ ᱜᱟᱛᱮ ᱠᱚ, ᱥᱟᱞᱚᱢᱤ ᱢᱩᱨᱢᱩ ᱛᱟᱹᱠᱤᱱ ᱫᱚ 2023 ᱠᱷᱚᱱᱟᱜ ᱡᱟᱦᱟᱸ ᱫᱚ ᱥᱳᱥᱟᱞ ᱢᱤᱰᱤᱭᱟ ᱢᱟᱫᱽᱫᱷᱚᱢ ᱛᱮ, ᱤᱱᱥᱴᱟᱜᱨᱟᱢ ᱢᱟᱫᱽᱫᱷᱚᱢ ᱛᱮ ᱠᱤᱱ ᱧᱟᱯᱟᱢ ᱞᱮᱱᱟ᱾ ᱚᱱᱟ ᱠᱷᱚᱱᱟᱜ ᱜᱮ ᱩᱱᱠᱤᱱ ᱫᱳᱥᱛᱤ ᱠᱤᱱ ᱮᱦᱚᱵ ᱠᱮᱫᱟ᱾ ᱯᱷᱤᱨ ᱫᱳᱥᱛᱤ ᱠᱮ ᱵᱟᱫ ᱩᱱᱠᱤᱱ ᱨᱤᱞᱮᱥᱚᱱᱥᱤᱯ ᱨᱮ ᱛᱟᱦᱮᱱ ᱠᱤᱱ ᱮᱦᱚᱵ ᱠᱮᱫᱟ᱾ ᱟᱨ ᱡᱚᱠᱷᱚᱱ ᱩᱱᱠᱤᱱ ᱨᱤᱞᱮᱥᱚᱱᱥᱤᱯ ᱨᱮ ᱛᱟᱦᱮᱱ ᱠᱤᱱ ᱮᱦᱚᱵ ᱠᱮᱫᱟ, ᱛᱚ ᱩᱱ ᱥᱚᱢᱚᱭ ᱩᱱᱤ ᱫᱚ, ᱥᱟᱞᱚᱢᱤ ᱢᱩᱨᱢᱩ ᱫᱚ ᱵᱟᱭ ᱵᱟᱰᱟᱭ ᱟᱠᱟᱫ ᱛᱟᱦᱮᱱᱟ ᱠᱤ ᱞᱟᱵᱟ ᱦᱟᱸᱥᱫᱟ ᱫᱚ ᱵᱟᱨ ᱫᱚᱢᱮ ᱵᱟᱯᱞᱟ ᱟᱠᱟᱱᱟ ᱥᱮ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ᱾ ᱛᱚ ᱩᱱ ᱜᱷᱟᱹᱲᱤᱡ ᱥᱟᱞᱚᱢᱤ ᱢᱩᱨᱢᱩ ᱡᱚᱠᱷᱚᱱᱮ ᱵᱟᱲᱟᱭ ᱠᱮᱫᱟ ᱠᱤ ᱞᱟᱵᱟ ᱦᱟᱸᱥᱫᱟ ᱨᱮᱱ ᱫᱚ ᱵᱟᱨᱭᱟ ᱜᱤᱫᱽᱨᱟᱹ ᱢᱮᱱᱟᱜ ᱠᱤᱱᱟ ᱥᱮ ᱵᱟᱨᱭᱟ ᱵᱟᱹᱦᱩ ᱢᱮᱱᱟᱜ ᱠᱤᱱᱟ, ᱛᱚ ᱩᱱᱤ ᱫᱚ ᱟᱹᱰᱤ ᱡᱟᱹᱥᱛᱤ ᱰᱤᱯᱨᱮᱥᱚᱱ ᱨᱮ ᱪᱟᱞᱟᱣ ᱮᱱᱟᱭ᱾ ᱢᱮᱱᱠᱷᱟᱱ ᱱᱤᱭᱟᱹ ᱵᱤᱪ ᱨᱮ ᱞᱟᱵᱟ ᱦᱟᱸᱥᱫᱟ ᱫᱚ ᱞᱟᱹᱭ ᱫᱚᱨᱠᱟᱨ ᱛᱟᱦᱮᱸ ᱠᱟᱱ ᱛᱟᱭᱟ ᱠᱤ ᱤᱧ ᱨᱮᱱ ᱫᱚ ᱵᱟᱹᱦᱩ ᱢᱮᱱᱟᱜ ᱠᱤᱱᱟ ᱥᱮ ᱢᱤᱫᱴᱮᱡ ᱵᱟᱹᱦᱩ ᱫᱚᱧ ᱵᱟᱹᱜᱤ ᱟᱠᱟᱫᱮᱭᱟ ᱟᱨ ᱢᱤᱫᱴᱮᱡ ᱫᱚ ᱢᱮᱱᱟᱭ ᱜᱮᱭᱟ ᱥᱮ ᱜᱤᱫᱽᱨᱟᱹ ᱦᱚᱸ ᱢᱮᱱᱟᱜ ᱠᱚᱛᱤᱧ ᱜᱮᱭᱟ᱾ ᱠᱤᱱᱛᱩ ᱱᱤᱭᱟᱹ ᱠᱚ ᱠᱟᱛᱷᱟ ᱫᱚ ᱩᱱᱤ ᱥᱟᱞᱚᱢᱤ ᱢᱩᱨᱢᱩ ᱴᱷᱮᱡ ᱫᱚ ᱫᱟᱵᱟᱣ ᱠᱟᱛᱮ ᱫᱚᱦᱚ ᱠᱮᱫᱟ᱾ ᱟᱨ ᱜᱟᱛᱮ ᱠᱚ, ᱟᱯᱮ ᱠᱚᱯᱮ ᱵᱟᱲᱟᱭ ᱛᱟᱵᱚᱱ ᱜᱮᱭᱟ, ᱡᱟᱦᱟᱸᱭ ᱦᱚᱲ ᱜᱮ ᱟᱹᱰᱤ ᱡᱟᱹᱥᱛᱤ ᱡᱟᱦᱟᱸᱭ ᱪᱟᱦᱟᱣᱮᱭᱟ ᱥᱮ ᱡᱟᱦᱟᱸᱭ ᱴᱷᱮᱱᱮ ᱫᱩᱞᱟᱹᱲᱟ, ᱛᱚ ᱩᱱᱤ ᱫᱚ ᱟᱹᱰᱤ ᱡᱟᱹᱥᱛᱤ ᱩᱱᱤ ᱩᱯᱚᱨ ᱨᱮᱫᱚ ᱥᱚᱠ ᱛᱟᱦᱮᱱ ᱜᱮᱭᱟᱭ᱾ ᱡᱚᱠᱷᱚᱱ ᱥᱟᱞᱚᱢᱤ ᱢᱩᱨᱢᱩ ᱨᱩᱢ ᱨᱮᱭ ᱛᱟᱦᱮᱸ ᱠᱟᱱᱟ, ᱛᱚ ᱩᱱ ᱥᱚᱢᱚᱭ ᱞᱟᱵᱟ ᱦᱟᱸᱥᱫᱟ ᱵᱷᱤᱰᱤᱭᱳ ᱠᱚᱞᱤᱝ ᱛᱮ ᱜᱟᱞᱢᱟᱨᱟᱜ ᱠᱟᱱ ᱛᱟᱦᱮᱱᱟ᱾ ᱛᱚ ᱚᱱᱟ ᱚᱠᱛᱮ ᱜᱮ ᱥᱟᱢᱟᱱ ᱚᱱᱠᱟ ᱧᱩᱨᱦᱟᱹᱭᱮᱱᱟ, ᱛᱚ ᱩᱱ ᱥᱚᱢᱚᱭ ᱢᱮᱛᱟᱣ ᱫᱮᱭᱟ ᱠᱤ ᱵᱚᱞᱮ ᱪᱮᱫ ᱧᱩᱨᱦᱟᱹᱭᱮᱱᱟ ᱥᱮ ᱪᱮᱫ ᱥᱟᱰᱮᱭᱮᱱᱟ᱾ ᱛᱚ ᱩᱱᱤ ᱫᱚᱭ ᱢᱮᱱ ᱠᱮᱫᱟ, "ᱚᱠᱚᱨ ᱪᱮᱫ ᱦᱚᱸᱛᱚ ᱵᱟᱝ᱾" ᱱᱚᱝᱠᱟ ᱞᱮᱠᱟ ᱜᱮ ᱩᱱᱤ ᱢᱮᱛᱟᱣ ᱫᱮᱭᱟ, "ᱵᱟ, ᱡᱟᱦᱟᱱᱟᱜ ᱧᱩᱨᱦᱟᱹᱣ ᱠᱟᱱᱟ ᱭᱟ ᱛᱚ ᱡᱟᱦᱟᱸᱭ ᱢᱮᱱᱟᱜ ᱠᱚᱣᱟ᱾" ᱩᱱᱤ ᱯᱨᱩᱵᱷᱤ ᱞᱟᱹᱜᱤᱫ ᱛᱮ ᱯᱩᱨᱟᱹ ᱵᱷᱤᱰᱤᱭᱳ ᱠᱚᱞᱤᱝ ᱠᱟᱛᱮ ᱯᱩᱨᱟᱹ ᱨᱩᱢ ᱨᱮᱭᱟᱜ ᱩᱫᱩᱜ ᱟᱫᱮᱭᱟ ᱡᱟᱭᱜᱟ, ᱯᱷᱤᱨ ᱵᱷᱤ ᱩᱱᱤ ᱵᱟᱭ ᱵᱤᱥᱣᱟᱥ ᱞᱮᱱᱟ᱾ ᱛᱚ ᱩᱱ ᱥᱚᱢᱚᱭ ᱩᱱᱤ ᱢᱮᱱ ᱠᱮᱫᱟᱭ ᱠᱤ, "ᱦᱟᱢᱠᱳ ᱪᱩᱛᱤᱭᱟ ᱥᱟᱢᱡᱷᱟ ᱦᱮ ᱠᱭᱟ? ᱤᱧ ᱫᱚ ᱪᱮᱫ ᱵᱟᱹᱧ ᱵᱩᱡᱷᱟᱹᱣ ᱫᱟᱲᱮᱭᱟᱜᱼᱟ? ᱥᱟᱱᱟᱢᱤᱧ ᱵᱩᱡᱷᱟᱹᱣ ᱫᱟ᱾" ᱢᱮᱱᱠᱷᱟᱱ ᱱᱤᱭᱟᱹ ᱠᱚ ᱠᱟᱛᱷᱟ ᱜᱮ ᱥᱟᱭᱮᱫ ᱯᱟᱥᱮᱡ ᱥᱟᱞᱚᱢᱤ ᱢᱩᱨᱢᱩ ᱫᱚ ᱥᱮ ᱟᱹᱰᱤ ᱡᱟᱹᱥᱛᱤ ᱫᱩᱠ ᱮ ᱟᱹᱭᱠᱟᱹᱣ ᱠᱮᱫᱟ᱾ ᱚᱱᱟ ᱞᱮᱠᱟ ᱛᱮᱜᱮ ᱥᱟᱭᱮᱫ ᱯᱟᱥᱮᱡ ᱩᱱᱤ ᱫᱚ ᱟᱵᱚ ᱫᱷᱩᱲᱤ ᱫᱷᱟᱹᱨᱛᱤ ᱠᱷᱚᱡ ᱫᱚ ᱪᱷᱟᱰᱟᱭᱮᱱᱟ᱾ ᱡᱟᱦᱟᱸ ᱞᱟᱵᱟ ᱦᱟᱸᱥᱫᱟᱭ ᱠᱟᱹᱢᱤ ᱠᱮᱫ, ᱱᱤᱭᱟᱹ ᱫᱚ ᱟᱹᱰᱤ ᱵᱟᱹᱲᱤᱡ ᱮ ᱠᱟᱹᱢᱤ ᱠᱮᱫᱟ᱾ ᱪᱮᱫᱟᱜ ᱥᱮ ᱢᱤᱫᱴᱮᱡ ᱠᱩᱲᱤ ᱜᱤᱫᱽᱨᱟᱹᱣᱟᱜ ᱡᱤᱣᱤ ᱪᱟᱞᱟᱜ ᱠᱟᱱ ᱛᱟᱭᱟ᱾ ᱵᱚᱭᱦᱟ ᱠᱚ, ᱡᱟᱦᱟᱸ ᱛᱤᱱᱟᱹᱜ ᱜᱮᱯᱮ ᱫᱩᱞᱟᱹᱲᱮᱫ ᱠᱟᱱ ᱛᱟᱵᱚᱱ ᱥᱮ ᱡᱟᱦᱟᱱᱟᱜ ᱜᱮᱯᱮ ᱡᱷᱚᱜᱽᱲᱟᱜ ᱠᱟᱱ ᱥᱮ ᱮᱴᱠᱮᱴᱚᱬᱮ ᱦᱩᱭᱩᱜ ᱠᱟᱱ, ᱢᱮᱱᱠᱷᱟᱱ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱪᱮᱫᱟᱜ ᱥᱮ ᱢᱤᱫ ᱦᱚᱲ ᱠᱟᱠᱷᱟᱱᱟᱜ ᱛᱮ ᱟᱹᱰᱤ ᱡᱟᱹᱥᱛᱤ ᱦᱚᱲᱟᱜ ᱱᱩᱠᱥᱟᱱᱚᱜ ᱠᱟᱱᱟ᱾ ᱚᱱᱟ ᱤᱭᱟᱹᱛᱮ ᱡᱟᱦᱟᱸ ᱞᱟᱵᱟ ᱦᱟᱸᱥᱫᱟᱭ ᱠᱟᱹᱢᱤ ᱠᱮᱫ, ᱱᱚᱝᱠᱟ ᱫᱚ ᱟᱨ ᱡᱮᱥᱮᱱ ᱟᱞᱚᱯᱮ ᱠᱟᱹᱢᱤ ᱛᱟᱵᱚᱱ᱾ ᱟᱨ ᱞᱟᱵᱟ ᱦᱟᱸᱥᱫᱟ ᱥᱟᱭᱮᱫ ᱯᱟᱥᱮᱡ ᱵᱟᱭ ᱞᱟᱹᱭ ᱞᱮᱫ ᱛᱮᱜᱮ ᱱᱚᱝᱠᱟ ᱦᱩᱭᱱᱟ᱾ ᱟᱨ ᱡᱩᱫᱤ ᱩᱱᱤ ᱞᱟᱹᱭ ᱞᱮᱠᱷᱟᱡ ᱯᱟᱥᱮᱡ ᱱᱚᱝᱠᱟ ᱵᱟᱝ ᱦᱩᱭ ᱠᱚᱜᱼᱟ᱾ ᱡᱟᱦᱟᱸ ᱛᱤᱱᱟᱹᱜ ᱪᱷᱟᱢᱛᱟ ᱢᱮᱱᱟᱜ ᱛᱟᱯᱮᱭᱟ ᱤᱱᱟᱹᱜ ᱜᱮ ᱠᱟᱹᱢᱤ ᱛᱟᱵᱚᱱ ᱯᱮ, ᱟᱨ ᱤᱱᱟᱹ ᱠᱷᱚᱡ ᱡᱟᱹᱥᱛᱤ ᱫᱚ ᱟᱞᱚᱯᱮ ᱠᱟᱹᱢᱤᱭᱟ᱾ ᱪᱮᱫᱟᱜ ᱥᱮ ᱚᱱᱟ ᱠᱷᱚᱡ ᱡᱟᱹᱥᱛᱤ ᱯᱮ ᱠᱟᱹᱢᱤ ᱞᱮᱠᱷᱟᱱ ᱱᱚᱜᱼᱚᱭ ᱱᱚᱝᱠᱟ ᱜᱮ ᱫᱩᱨᱜᱷᱚᱴᱚᱱᱟ ᱦᱩᱭᱩᱜᱼᱟ᱾ ᱚᱱᱟ ᱤᱭᱟᱹᱛᱮ ᱫᱮᱱ ᱵᱚᱱ ᱡᱟᱜᱽᱨᱩᱠᱚᱜ ᱢᱟ᱾ ᱟᱨ ᱱᱤᱭᱟᱹ ᱠᱚᱨᱮ ᱫᱚ ᱠᱳᱭ ᱠᱮᱨᱤᱭᱟᱨ ᱜᱮ ᱵᱟᱹᱱᱩᱜᱼᱟ᱾ ᱪᱮᱫᱟᱜ ᱥᱮ ᱱᱤᱭᱟᱹ ᱠᱚ ᱫᱷᱟᱱᱫᱟ ᱨᱮ ᱡᱩᱫᱤ ᱡᱟᱦᱟᱸᱭ ᱦᱚᱲ ᱜᱮ ᱪᱟᱞᱟᱜ ᱠᱟᱱᱟᱭ, ᱛᱚ ᱩᱱᱤ ᱫᱚ ᱠᱟᱹᱦᱤ ᱱᱟ ᱠᱟᱹᱦᱤ ᱜᱟᱯᱟ ᱫᱤᱱ ᱥᱚᱰᱚᱜ ᱨᱮᱠᱚ ᱧᱩᱨᱦᱟᱹᱜ ᱠᱟᱱ ᱜᱮᱭᱟ᱾ ᱪᱮᱫᱟᱜ ᱥᱮ ᱱᱤᱛᱚᱜ ᱥᱳᱥᱟᱞ ᱢᱤᱰᱤᱭᱟ ᱨᱮ ᱩᱱᱟᱹᱜ ᱡᱟᱹᱥᱛᱤ ᱞᱟᱵᱟ ᱦᱟᱸᱥᱫᱟ ᱢᱮᱦᱱᱚᱛ ᱠᱟᱜ ᱛᱟᱦᱮᱱᱟᱭ ᱥᱮ ᱩᱱᱟᱹᱜ ᱡᱟᱹᱥᱛᱤ ᱯᱷᱮᱱ ᱯᱷᱚᱞᱳᱭᱤᱝ ᱮ ᱵᱮᱱᱟᱣ ᱟᱠᱟᱫ ᱠᱚ ᱛᱟᱦᱮᱱᱟ, ᱛᱚ ᱱᱤᱛᱚᱜ ᱩᱱᱤᱭᱟᱜ ᱠᱳᱭ ᱤᱡᱽᱡᱚᱛ ᱜᱮ ᱵᱟᱹᱱᱩᱜ ᱛᱟᱭᱟ᱾ ᱱᱤᱛᱚᱜ ᱚᱱᱟ ᱵᱷᱮᱞᱩ ᱜᱮ ᱪᱟᱵᱟ ᱩᱛᱟᱹᱨᱮᱱ ᱛᱟᱭᱟ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱟᱯᱮ ᱯᱮ ᱢᱮᱦᱱᱚᱛᱮᱫ ᱠᱟᱱ ᱛᱟᱵᱚᱱ, ᱡᱟᱦᱟᱸ ᱛᱤᱱᱟᱹᱜ ᱜᱮ ᱥᱚᱢᱚᱭ ᱞᱟᱜᱟᱜ ᱠᱟᱱ, ᱚᱱᱟ ᱨᱮᱭᱟᱜ ᱢᱚᱦᱚᱛᱛᱚ ᱟᱯᱮ ᱵᱩᱡᱷᱟᱹᱣ ᱛᱟᱵᱚᱱ ᱯᱮ᱾ ᱟᱨ ᱥᱟᱭᱮᱫ ᱵᱩᱡᱩᱜᱚᱜ ᱠᱟᱱᱟ ᱞᱟᱵᱟ ᱦᱟᱸᱥᱫᱟ ᱟᱭᱟᱜ ᱜᱟᱹᱞᱛᱤ ᱠᱟᱱ ᱜᱮᱭᱟ, ᱚᱱᱟ ᱤᱭᱟᱹ ᱛᱮᱜᱮ ᱛᱚ ᱨᱤᱯᱞᱟᱭ ᱵᱷᱤᱰᱤᱭᱳ ᱦᱚᱸ ᱵᱟᱭ ᱟᱹᱜᱩᱭᱮᱫᱟᱭ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹ ᱠᱚᱜᱮ ᱛᱟᱦᱮᱸ ᱠᱟᱱ ᱛᱟᱵᱚᱱᱟ᱾ ᱡᱟᱦᱟᱸᱭ ᱠᱚ ᱡᱩᱫᱤ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱛᱚ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱢᱩᱪᱟᱹᱫ ᱡᱚᱦᱟᱨ᱾